ᱚᱞᱪᱤᱠᱤ ᱵᱤᱨᱩᱫᱷ ᱞᱟᱹᱜᱤᱫ ᱛᱮ ᱨᱳᱰ ᱨᱮ ᱱᱚᱰᱮ ᱠᱚ ᱯᱷᱮᱰ ᱞᱮᱱᱟ, ᱢᱮᱱᱠᱷᱟᱱ ᱱᱚᱣᱟ ᱠᱚ ᱵᱟᱵᱚᱛ ᱥᱠᱩᱞ ᱪᱟᱹᱞᱩᱭ ᱯᱮ, ᱱᱚᱣᱟ ᱠᱚ ᱠᱟᱛᱷᱟ ᱠᱳᱢᱯᱟᱱᱤ ᱴᱷᱮᱡ ᱫᱚ ᱩᱱᱤ ᱫᱚ ᱟᱡ ᱱᱤᱡᱮᱛᱮ ᱥᱠᱩᱞᱮ ᱵᱮᱱᱟᱣ ᱠᱮᱫᱟ᱾ ᱧᱮᱞ ᱠᱟᱛᱮ ᱫᱤᱥᱚᱢ ᱨᱮᱱ ᱦᱚᱲ ᱫᱚ ᱟᱹᱰᱤ ᱠᱚ ᱨᱟᱸᱜᱟᱣ ᱠᱟᱱᱟ ᱟᱨ ᱟᱹᱰᱤ ᱠᱚ ᱨᱟᱸᱜᱟᱜ ᱠᱟᱱᱟ᱾ ᱟᱨ ᱱᱚᱣᱟ ᱞᱟᱹᱜᱤᱫ ᱛᱮ ᱨᱟᱸᱪᱤ ᱠᱚᱨᱮ ᱫᱚ ᱟᱹᱰᱤ ᱥᱟᱱᱟᱢ ᱠᱚ ᱡᱚᱦᱟᱨ᱾ ᱟᱯᱮ ᱯᱮ ᱧᱮᱞᱮᱫ ᱠᱟᱱᱟ ᱡᱤᱭᱚᱱ ᱟᱹᱨᱥᱤ᱾ ᱛᱮᱦᱮᱧ ᱤᱧ ᱪᱟᱨᱪᱟᱭᱮᱫ ᱠᱟᱱᱟ ᱥᱩᱨᱭᱟ ᱦᱟᱸᱥᱫᱟᱜ ᱵᱟᱵᱚᱫ ᱛᱮ᱾ ᱥᱩᱨᱭᱟ ᱦᱟᱸᱥᱫᱟᱜ ᱟᱜ ᱯᱩᱨᱟᱹ ᱧᱩᱛᱩᱢ ᱫᱚ ᱥᱩᱨᱭᱟ ᱱᱟᱨᱟᱭᱚᱱ ᱦᱟᱸᱥᱫᱟᱜ ᱠᱟᱱ ᱛᱟᱭᱟ᱾ ᱥᱩᱨᱭᱟ ᱱᱟᱨᱟᱭᱚᱱ ᱦᱟᱸᱥᱫᱟᱜ ᱫᱚ ᱱᱚᱰᱮᱱ ᱠᱚ ᱚᱠᱚᱭ ᱨᱮᱸᱜᱮᱡ ᱱᱟᱪᱟᱨ ᱦᱚᱲᱟᱜ ᱦᱚᱠ ᱟᱨ ᱚᱫᱷᱤᱠᱟᱨ ᱧᱟᱢ ᱞᱟᱹᱜᱤᱫ ᱮ ᱟᱱᱫᱳᱞᱚᱱᱮᱫ ᱠᱟᱱ ᱛᱟᱦᱮᱸ ᱠᱟᱱᱟ᱾ ᱟᱨ ᱱᱩᱭᱟᱜ ᱟᱥᱚᱞ ᱞᱟᱹᱲᱦᱟᱹᱭ ᱫᱚ ᱛᱟᱦᱮᱸ ᱠᱟᱱᱟ ᱠᱳᱢᱯᱟᱱᱤ ᱵᱤᱨᱩᱫᱷ ᱛᱮ, ᱚᱠᱟ ᱫᱚ ᱱᱚᱰᱮ ᱠᱷᱟᱱᱤᱡᱽ ᱥᱚᱢᱯᱚᱫᱟ ᱠᱚ ᱩᱰᱩᱠᱮᱫ ᱠᱟᱱᱟ ᱟᱨ ᱚᱠᱟ ᱫᱚ ᱱᱚᱰᱮ ᱫᱷᱩᱲᱤ ᱚᱴᱟᱝᱚᱜ ᱠᱟᱱᱟ ᱟᱨ ᱚᱴᱟᱝ ᱠᱟᱛᱮ ᱱᱚᱰᱮ ᱨᱳᱜᱽ ᱟᱡᱟᱨ ᱧᱟᱢᱮᱫ ᱠᱚᱣᱟ᱾ ᱱᱩᱠᱩ ᱠᱚ ᱪᱮᱫ ᱞᱮᱠᱟᱛᱮ ᱨᱟᱱ ᱢᱩᱨᱜᱟᱹᱱ ᱦᱩᱭᱩᱜᱼᱟ, ᱱᱚᱣᱟ ᱠᱚ ᱞᱟᱹᱜᱤᱫ ᱜᱮ ᱩᱱᱤ ᱠᱟᱛᱷᱟᱭ ᱨᱟᱠᱟᱵᱮᱫ ᱠᱟᱱ ᱛᱟᱦᱮᱸ ᱠᱟᱱᱟ ᱡᱮ ᱦᱟᱥᱯᱟᱛᱟᱞ ᱪᱟᱹᱞᱩᱭ ᱯᱮ, ᱥᱠᱩᱞ ᱪᱟᱹᱞᱩᱭ ᱯᱮ, ᱱᱚᱣᱟ ᱠᱚ ᱠᱟᱛᱷᱟ ᱠᱳᱢᱯᱟᱱᱤ ᱴᱷᱮᱡ ᱮ ᱫᱚᱦᱚᱭᱮᱫ ᱠᱟᱱ ᱛᱟᱦᱮᱱᱟ᱾ ᱢᱮᱱᱠᱷᱟᱱ ᱪᱮᱫ ᱱᱚᱣᱟ ᱠᱚ ᱠᱟᱛᱷᱟ ᱫᱚᱦᱚ ᱫᱚ ᱵᱟᱹᱲᱤᱡ ᱠᱟᱛᱷᱟ ᱠᱟᱱᱟ? ᱪᱮᱫ ᱱᱚᱣᱟ ᱠᱚ ᱠᱟᱛᱷᱟ ᱨᱚᱲ ᱨᱟᱠᱟᱵ ᱫᱚ ᱢᱤᱫ ᱵᱟᱹᱲᱤᱡ ᱦᱚᱲ ᱠᱟᱱᱟᱭ? ᱱᱩᱭ ᱫᱚ ᱱᱚᱰᱮᱱ ᱠᱚ ᱦᱚᱲ ᱪᱮᱫ ᱞᱮᱠᱟ ᱛᱮᱠᱚ ᱞᱟᱦᱟᱜᱼᱟ, ᱪᱮᱫ ᱞᱮᱠᱟᱛᱮ ᱚᱞᱚᱜ ᱯᱟᱲᱦᱟᱜ ᱠᱚ ᱪᱮᱫᱟ, ᱚᱱᱟ ᱠᱚ ᱦᱩᱫᱤᱥ ᱠᱟᱛᱮᱫ ᱥᱠᱩᱞ ᱵᱮᱱᱟᱣ ᱨᱮᱭᱟᱜ ᱠᱳᱢᱯᱟᱱᱤ ᱫᱚᱭ ᱢᱮᱛᱟ ᱠᱚ ᱠᱟᱱ ᱛᱟᱦᱮᱸ ᱠᱟᱱᱟ᱾ ᱢᱮᱱᱠᱷᱟᱱ ᱠᱳᱢᱯᱟᱱᱤ ᱠᱚ ᱥᱠᱩᱞ ᱵᱟᱠᱚ ᱵᱮᱱᱟᱣ ᱞᱮᱫ ᱛᱮ ᱩᱱᱤ ᱫᱚ ᱟᱡ ᱱᱤᱡᱮᱛᱮ ᱥᱠᱩᱞᱮ ᱵᱮᱱᱟᱣ ᱠᱮᱫᱟ᱾ ᱟᱨ ᱚᱱᱟ ᱥᱠᱩᱞ ᱨᱮ ᱚᱠᱟ ᱫᱚ ᱯᱷᱨᱤ ᱛᱮ ᱚᱸᱰᱮ ᱯᱟᱲᱦᱟᱣᱮᱫ ᱠᱚᱣᱟ ᱟᱨ ᱚᱸᱰᱮ ᱢᱟᱦᱟᱥᱚᱭᱮ ᱫᱚᱦᱚ ᱟᱠᱟᱫ ᱠᱚᱣᱟ, ᱟᱨ ᱚᱠᱟ ᱫᱚ ᱚᱱᱟ ᱤᱝᱞᱤᱥ ᱢᱤᱰᱤᱭᱟᱢ ᱥᱠᱩᱞ ᱠᱟᱱᱟ᱾ ᱟᱨ ᱚᱱᱟ ᱥᱠᱩᱞ ᱨᱮ 400-500 ᱴᱤ ᱜᱤᱫᱽᱨᱟᱹ ᱠᱚ ᱯᱟᱲᱦᱟᱜ ᱠᱟᱱᱟ᱾ ᱟᱨ ᱱᱚᱝᱠᱟ ᱞᱮᱠᱟ ᱢᱤᱫ ᱵᱷᱟᱹᱞᱟᱹᱭ ᱠᱟᱹᱢᱤ ᱨᱮ ᱩᱱᱤ ᱞᱟᱹᱜᱽᱡᱟᱹᱣ ᱯᱟᱲᱟᱣᱮ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮᱜᱮ ᱱᱩᱭ ᱱᱤᱛᱚᱜ ᱚᱠᱟ ᱫᱚ ᱟᱭᱢᱟ ᱦᱚᱲ ᱱᱚᱣᱟ ᱞᱟᱹᱜᱤᱫ ᱠᱚ ᱢᱟᱝ ᱮᱫ ᱠᱟᱱᱟ ᱡᱮ CBI ᱡᱟᱸᱪ ᱦᱩᱭᱩᱜ ᱡᱟᱹᱨᱩᱲ ᱥᱩᱨᱭᱟ ᱱᱟᱨᱟᱭᱚᱱ ᱦᱟᱸᱥᱫᱟ᱾ ᱱᱚᱣᱟ ᱜᱮ ᱯᱩᱞᱤᱥ ᱚᱠᱟ ᱤᱱᱠᱟᱣᱩᱱᱴᱟᱨ ᱠᱚ ᱢᱮᱱᱮᱫ ᱠᱟᱱᱟ, ᱟᱨ ᱱᱚᱣᱟ ᱜᱮ ᱟᱭᱢᱟ ᱦᱚᱲ ᱱᱚᱣᱟ ᱠᱚ ᱢᱮᱱᱮᱫ ᱠᱟᱱᱟ, ᱱᱚᱣᱟ ᱫᱚ ᱢᱤᱫ ᱯᱷᱟᱹᱨᱡᱤ ᱤᱱᱠᱟᱣᱩᱱᱴᱟᱨ ᱠᱟᱱᱟ᱾ ᱟᱨ ᱱᱚᱝᱠᱟ ᱞᱮᱠᱟᱨᱮ ᱯᱷᱟᱹᱨᱡᱤ ᱤᱱᱠᱟᱣᱩᱱᱴᱟᱨ ᱠᱚ ᱢᱮᱛᱟᱣᱟᱜ ᱠᱟᱱᱟ᱾ ᱟᱨ ᱱᱚᱣᱟ ᱞᱟᱹᱜᱤᱫ ᱜᱮ ᱡᱮᱢᱚᱱ CBI ᱡᱟᱸᱪ ᱦᱩᱭᱩᱜ, ᱡᱮᱢᱚᱱ ᱥᱟᱹᱦᱤᱭᱟᱜ ᱵᱟᱰᱟᱭ ᱧᱟᱢᱚᱜ᱾ ᱪᱮᱫᱟᱜ ᱡᱮ ᱱᱚᱣᱟ ᱤᱱᱠᱟᱣᱩᱱᱴᱟᱨ ᱢᱮᱱ ᱠᱟᱛᱮ, ᱪᱮᱫᱟᱜ ᱡᱮ ᱚᱠᱟ ᱫᱚ ᱜᱩᱞᱤ ᱪᱟᱞᱟᱜᱼᱟ, ᱛᱚ ᱜᱩᱞᱤ ᱫᱚ ᱛᱟᱭᱚᱢ ᱥᱮᱫ ᱨᱮ ᱞᱟᱜᱟᱜᱼᱟ, ᱢᱮᱱᱠᱷᱟᱱ ᱱᱩᱭ ᱞᱟᱦᱟ ᱥᱮᱫ ᱨᱮ ᱪᱤᱠᱟᱛᱮ ᱜᱩᱞᱤ ᱯᱟᱲᱟᱣ ᱠᱟᱫᱮᱭᱟ? ᱱᱚᱣᱟ ᱠᱩᱠᱞᱤ ᱠᱚ ᱨᱟᱠᱟᱵᱮᱫ ᱠᱟᱱᱟ᱾ ᱟᱨ ᱚᱠᱟ ᱫᱚ ᱩᱱᱤᱭᱟᱜ ᱦᱚᱲᱢᱚ ᱨᱮ ᱚᱠᱟ ᱫᱚ ᱡᱮᱨᱮᱫ ᱢᱮᱱᱟᱜᱼᱟ, ᱥᱮᱸᱜᱮᱞ ᱛᱮ ᱡᱮᱨᱮᱫ ᱟᱠᱟᱫᱮ, ᱱᱚᱣᱟ ᱠᱚ ᱱᱤᱥᱟᱹᱱᱟ ᱢᱮᱱᱟᱜᱼᱟ᱾ ᱟᱨ ᱱᱚᱣᱟ ᱠᱚ ᱧᱮᱞ ᱠᱟᱛᱮ ᱫᱤᱥᱚᱢ ᱨᱮᱱ ᱦᱚᱲ ᱫᱚ ᱟᱹᱰᱤ ᱠᱚ ᱨᱟᱸᱜᱟᱣ ᱠᱟᱱᱟ ᱟᱨ ᱟᱹᱰᱤ ᱠᱚ ᱨᱟᱸᱜᱟᱜ ᱠᱟᱱᱟ᱾ ᱟᱨ ᱱᱚᱣᱟ ᱞᱟᱹᱜᱤᱫ ᱛᱮ ᱨᱟᱸᱪᱤ ᱠᱚᱨᱮ ᱫᱚ ᱟᱹᱰᱤ ᱡᱳᱨ ᱠᱚ ᱱᱩᱭ ᱱᱮᱭᱟᱭ ᱧᱟᱢ ᱞᱟᱹᱜᱤᱫ ᱠᱟᱛᱷᱟ ᱠᱚ ᱨᱟᱠᱟᱵᱮᱫ ᱠᱟᱱᱟ᱾ ᱢᱮᱱᱠᱷᱟᱱ ᱱᱚᱰᱮ ᱱᱚᱣᱟ ᱧᱮᱞᱚᱜ ᱠᱟᱱᱟ, ᱚᱠᱟ ᱫᱚ ᱥᱟᱱᱛᱟᱞ ᱯᱟᱨᱜᱟᱱᱟ, ᱥᱟᱱᱛᱟᱞ ᱯᱟᱨᱜᱟᱱᱟ ᱨᱮ ᱱᱚᱣᱟ ᱠᱚ ᱠᱟᱛᱷᱟ ᱵᱟᱝ ᱨᱟᱠᱟᱵ ᱠᱟᱱᱟ, ᱥᱮ ᱱᱚᱣᱟ ᱠᱚ ᱠᱟᱛᱷᱟ ᱚᱠᱟ ᱫᱚ ᱡᱷᱩᱢᱞᱟᱹᱭ ᱦᱚᱲ ᱱᱚᱣᱟ ᱱᱮᱭᱟᱭ ᱧᱟᱢ ᱞᱟᱹᱜᱤᱫ ᱱᱚᱝᱠᱟᱱᱟᱜ ᱨᱳᱰ ᱠᱚᱨᱮ ᱵᱟᱠᱚ ᱯᱷᱮᱰᱚᱜ ᱠᱟᱱᱟ᱾ ᱢᱮᱱᱠᱷᱟᱱ ᱪᱮᱫᱟᱜ ᱵᱟᱠᱚ ᱯᱷᱮᱰᱚᱜ ᱠᱟᱱᱟ, ᱱᱚᱣᱟ ᱫᱚ ᱤᱧ ᱵᱟᱹᱧ ᱵᱟᱰᱟᱭᱟ᱾ ᱢᱮᱱᱠᱷᱟᱱ ᱱᱚᱰᱮᱱ ᱠᱚ ᱦᱚᱲ ᱫᱚ ᱯᱟᱥᱮᱡ ᱩᱱᱟᱹᱜ ᱪᱮᱛᱟᱣᱱᱟ ᱵᱟᱹᱱᱩᱜ ᱠᱚᱣᱟ᱾ ᱟᱨ ᱱᱚᱣᱟ ᱦᱚᱸ ᱦᱩᱭ ᱫᱟᱲᱮᱭᱟᱜᱼᱟ, ᱱᱚᱰᱮᱱ ᱠᱚ ᱦᱚᱲ ᱫᱚ ᱵᱚᱛᱚᱨᱚᱜ ᱦᱚᱲ ᱠᱟᱱᱟ ᱠᱚ, ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱢᱮᱱᱠᱷᱟᱱ ᱨᱟᱸᱪᱤ ᱨᱮ ᱚᱠᱚᱭ ᱢᱟᱦᱟᱛᱚ ᱥᱚᱢᱟᱡᱽ ᱨᱮᱱ ᱥᱮ ᱟᱨ ᱮᱴᱟᱜ ᱥᱚᱢᱟᱡᱽ ᱨᱮᱱ, ᱢᱩᱱᱰᱟᱹ, ᱩᱨᱟᱹᱣ, ᱦᱚ ᱥᱚᱢᱟᱡᱽ ᱨᱮᱱ, ᱱᱩᱠᱩ ᱠᱚ ᱟᱹᱰᱤ ᱡᱳᱨ ᱥᱳᱨ ᱚᱸᱰᱮ ᱠᱚ ᱠᱟᱛᱷᱟ ᱠᱚ ᱨᱟᱠᱟᱵᱮᱫ ᱠᱟᱱᱟ᱾ ᱟᱨ ᱱᱚᱣᱟ ᱨᱮ ᱟᱹᱰᱤ ᱠᱟᱡᱟᱠ ᱜᱮ ᱱᱩᱭ ᱱᱮᱭᱟᱭ ᱧᱟᱢ ᱞᱟᱹᱜᱤᱫ ᱠᱚ ᱢᱟᱝᱮᱫ ᱠᱟᱱᱟ᱾ ᱢᱮᱱᱠᱷᱟᱱ ᱥᱟᱱᱛᱟᱞ ᱯᱟᱨᱜᱟᱱᱟ ᱨᱮ ᱢᱤᱫ ᱚᱠᱛᱮ ᱱᱚᱰᱮ ᱟᱹᱰᱤ ᱜᱮ ᱵᱤᱨᱩᱫᱷ ᱦᱩᱭ ᱞᱮᱱᱟ, ᱚᱠᱟ ᱫᱚ ᱚᱞ ᱪᱤᱠᱤ ᱵᱤᱨᱩᱫᱷ᱾ ᱚᱞ ᱪᱤᱠᱤ ᱵᱤᱨᱩᱫᱷ ᱞᱟᱹᱜᱤᱫ ᱛᱮ ᱨᱳᱰ ᱨᱮ ᱱᱚᱰᱮ ᱠᱚ ᱯᱷᱮᱰ ᱞᱮᱱᱟ᱾ ᱢᱮᱱᱠᱷᱟᱱ ᱱᱚᱣᱟ ᱠᱚ ᱵᱟᱵᱚᱛ ᱨᱮ ᱚᱠᱚᱭ ᱥᱩᱨᱭᱟ ᱱᱟᱨᱟᱭᱚᱱ ᱦᱟᱸᱥᱫᱟ ᱟᱜ ᱱᱮᱭᱟᱭ ᱧᱟᱢ ᱞᱟᱹᱜᱤᱫ, ᱱᱚᱣᱟ ᱠᱚ ᱞᱟᱹᱜᱤᱫ ᱪᱮᱫᱟᱜ ᱱᱩᱠᱩ ᱚᱞ ᱪᱤᱠᱤ ᱵᱤᱨᱳᱫᱷᱤ ᱦᱚᱲ ᱵᱟᱠᱚ ᱨᱟᱠᱟᱵ ᱠᱟᱱᱟ? ᱪᱮᱫᱟᱜ ᱱᱚᱣᱟ ᱞᱟᱹᱜᱤᱫ ᱵᱟᱠᱚ ᱨᱚᱲᱮᱫ ᱠᱟᱱᱟ? ᱪᱮᱫ ᱚᱞ ᱪᱤᱠᱤ ᱵᱤᱨᱩᱫᱷ ᱠᱟᱛᱮᱫ ᱜᱮ ᱡᱚᱛᱚᱣᱟᱜ ᱦᱩᱭᱩᱜᱼᱟ? ᱚᱞ ᱪᱤᱠᱤ ᱵᱟᱝ ᱞᱟᱹᱜᱩ ᱦᱚᱪᱚ ᱞᱮᱠᱷᱟᱡ ᱜᱮ ᱱᱚᱰᱮ ᱥᱟᱱᱟᱢᱟᱜ ᱠᱟᱹᱢᱤ ᱯᱩᱨᱟᱹᱜᱼᱟ? ᱱᱚᱣᱟ ᱦᱚᱸ ᱢᱤᱫᱴᱮᱡ ᱠᱩᱠᱞᱤ ᱨᱟᱠᱟᱵ ᱠᱟᱱᱟ᱾ ᱱᱚᱜᱼᱚᱭ ᱱᱚᱣᱟ ᱜᱮ ᱢᱤᱫᱴᱮᱱ ᱟᱹᱰᱤ ᱢᱟᱨᱟᱝ ᱠᱟᱛᱷᱟ ᱨᱟᱠᱟᱵ ᱠᱟᱱᱟ᱾ ᱱᱚᱰᱮ ᱪᱮᱫᱟᱜ ᱱᱚᱰᱮ ᱱᱚᱣᱟ ᱠᱚ ᱠᱟᱛᱷᱟ ᱥᱩᱨᱭᱟ ᱱᱟᱨᱟᱭᱚᱱ ᱦᱟᱸᱥᱫᱟᱜ ᱵᱟᱵᱚᱛ ᱨᱮ ᱱᱮᱭᱟᱭ ᱧᱟᱢ ᱞᱟᱹᱜᱤᱫ ᱥᱟᱱᱛᱟᱞ ᱯᱟᱨᱜᱟᱱᱟ ᱨᱮᱱ ᱦᱚᱲ ᱨᱳᱰ ᱨᱮ ᱪᱮᱫᱟᱜ ᱵᱟᱠᱚ ᱯᱷᱮᱰᱚᱜ ᱠᱟᱱᱟ? ᱱᱚᱣᱟ ᱦᱚᱸ ᱢᱤᱫᱴᱮᱱ ᱟᱹᱰᱤ ᱢᱟᱨᱟᱝ ᱠᱩᱠᱞᱤ ᱨᱟᱠᱟᱵ ᱠᱟᱱᱟ᱾ ᱪᱮᱫ ᱠᱟᱨᱚᱱ ᱠᱟᱱᱟ? ᱢᱮᱱᱠᱷᱟᱱ ᱚᱠᱚᱭ ᱢᱟᱦᱟᱛᱚ ᱥᱚᱢᱟᱡᱽ ᱠᱟᱱᱟ ᱠᱚ, ᱢᱟᱦᱟᱛᱚ ᱥᱚᱢᱟᱡᱽ ᱫᱚ ᱱᱚᱰᱮ ᱟᱹᱰᱤ ᱡᱳᱨ ᱚᱠᱟ ᱫᱚ ᱱᱩᱭ ᱱᱮᱭᱟᱭ ᱞᱟᱹᱜᱤᱫ ᱠᱚ ᱢᱮᱱᱮᱫ ᱠᱟᱱᱟ, ᱱᱚᱣᱟ ᱠᱟᱛᱷᱟ ᱱᱤᱛᱚᱜ ᱨᱟᱠᱟᱵ ᱠᱟᱱᱟ, ᱥᱮ ᱟᱨ ᱮᱴᱟᱜ ᱮᱴᱟᱜ ᱥᱚᱢᱟᱡᱽ ᱨᱮᱱ ᱦᱚᱲ ᱦᱚᱸ ᱱᱚᱣᱟ ᱠᱟᱛᱷᱟ ᱠᱚ ᱨᱟᱠᱟᱵᱮᱫ ᱠᱟᱱᱟ᱾ ᱛᱚ ᱱᱚᱣᱟ ᱵᱷᱤᱰᱤᱭᱳ ᱫᱚ ᱱᱮᱰᱮ ᱜᱤᱧ ᱢᱩᱪᱟᱹᱫ ᱫᱟ᱾ ᱢᱟ ᱥᱟᱱᱟᱢ ᱠᱚ ᱡᱚᱦᱟᱨ᱾